ᱟᱥᱮᱠᱟ ᱨᱟᱭᱨᱚᱝᱯᱩᱨ, ᱡᱟᱡᱽᱯᱩᱨ ᱦᱚᱱᱚᱛ ᱨᱮᱦᱚᱸ ᱠᱟᱴᱟᱭ ᱞᱮᱵᱮᱫ ᱠᱮᱜᱼᱟ᱾ ᱳᱰᱤᱥᱟ ᱟᱥᱮᱠᱟ ᱡᱟᱡᱽᱯᱩᱨ ᱦᱚᱱᱚᱛ ᱨᱮᱦᱚᱸ ᱢᱤᱫ ᱵᱨᱟᱧᱪ ᱮ ᱵᱮᱨᱮᱫ ᱠᱮᱜᱼᱟ᱾ ᱯᱩᱨᱟᱹ ᱜᱷᱚᱴᱚᱱᱟᱧ ᱞᱟᱹᱭ ᱟᱵᱚᱱᱟ, ᱚᱱᱟ ᱢᱟᱲᱟᱝ ᱨᱮ ᱱᱮᱦᱚᱨ ᱛᱟᱦᱮᱱ ᱠᱟᱱᱟ ᱫᱚ ᱚᱠᱚᱭ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸᱵᱚ ᱫᱟᱵᱟᱣ ᱛᱚᱨᱟ ᱠᱟᱜ ᱢᱟ᱾ ᱜᱷᱚᱴᱚᱱᱟ ᱱᱚᱣᱟ ᱫᱚ ᱪᱟᱞᱟᱣᱮᱱ ᱤᱝᱨᱮᱡᱤ ᱢᱟᱹᱦᱤᱛ 29/8/2021 ᱦᱤᱞᱳᱜ ᱡᱟᱡᱽᱯᱩᱨ ᱦᱚᱱᱚᱛ ᱰᱩᱵᱨᱤ ᱛᱷᱟᱱᱟ ᱚᱱᱛᱚᱨᱜᱚᱛ ᱵᱟᱸᱥᱱᱟᱹᱲᱤ ᱟᱹᱛᱩ ᱨᱮ ᱢᱤᱫ ᱫᱩᱯᱩᱲᱩᱵ ᱦᱩᱭ ᱞᱮᱱᱟ᱾ ᱱᱚᱣᱟ ᱫᱩᱯᱩᱲᱩᱵ ᱨᱮᱫᱚ ᱡᱟᱡᱽᱯᱩᱨ ᱦᱚᱱᱚᱛ ᱨᱤᱱ ᱥᱟᱱᱟᱢ ᱢᱟᱹᱡᱷᱤ ᱵᱟᱵᱟ ᱠᱚ ᱟᱨ ᱞᱟᱥᱮᱨ ᱵᱚᱦᱚᱜ ᱦᱚᱲ ᱠᱚᱠᱚ ᱦᱮᱡ ᱥᱮᱴᱮᱨ ᱞᱮᱱᱟ᱾ ᱱᱚᱣᱟ ᱫᱩᱯᱩᱲᱩᱵ ᱨᱮᱫᱚ ᱡᱟᱡᱽᱯᱩᱨ ᱦᱚᱱᱚᱛ ᱞᱟᱹᱜᱤᱫ ᱢᱤᱫ ᱟᱥᱮᱠᱟ ᱵᱨᱟᱧᱪ ᱠᱚ ᱵᱮᱨᱮᱫ ᱠᱮᱜᱼᱟ ᱟᱨ ᱚᱱᱟ ᱟᱥᱮᱠᱟ ᱵᱨᱟᱧᱪ ᱨᱤᱱ ᱠᱟᱹᱢᱤᱭᱟᱹ ᱠᱩᱢᱩᱴ ᱠᱚᱦᱚᱸ ᱠᱚ ᱥᱟᱞᱟ ᱜᱚᱴᱟ ᱠᱮᱫ ᱠᱚᱣᱟ᱾ ᱚᱱᱟ ᱵᱷᱤᱛᱤᱨ ᱨᱮ ᱯᱟᱹᱞᱩ ᱢᱟᱹᱡᱷᱤ, ᱡᱟᱦᱟᱸᱭ ᱫᱚ ᱥᱮᱠᱨᱮᱴᱟᱨᱤ ᱞᱮᱠᱟᱛᱮ ᱠᱚ ᱥᱟᱞᱟ ᱠᱮᱫ ᱠᱤᱱᱟ᱾ ᱤᱱᱟᱹ ᱛᱟᱭᱚᱢ ᱫᱤᱯᱚᱠ ᱢᱩᱨᱢᱩ, ᱡᱟᱦᱟᱸᱭ ᱫᱚ ᱯᱨᱮᱥᱤᱰᱮᱱᱴ ᱞᱮᱠᱟᱛᱮ ᱠᱚ ᱥᱟᱞᱟ ᱠᱮᱫ ᱠᱤᱱᱟ᱾ ᱞᱚᱠᱷᱢᱚᱬ ᱥᱚᱨᱮᱱ, ᱡᱟᱦᱟᱸᱭ ᱫᱚ ᱟᱥᱤᱥᱴᱮᱱᱴ ᱥᱮᱠᱨᱮᱴᱟᱨᱤ ᱞᱮᱠᱟᱛᱮ ᱠᱚ ᱥᱟᱞᱟ ᱜᱚᱴᱟ ᱠᱮᱫ ᱠᱤᱱᱟ᱾ ᱟᱨᱦᱚᱸ ᱚᱱᱟ ᱥᱟᱶᱛᱮ ᱥᱟᱱᱟᱢ ᱠᱟᱹᱢᱤᱭᱟᱹ ᱠᱩᱢᱩᱴ ᱠᱚᱦᱚᱸ ᱠᱚ ᱥᱟᱞᱟ ᱵᱟᱪᱷᱟᱣ ᱠᱮᱫ ᱠᱚᱣᱟ᱾ ᱚᱱᱟ ᱵᱟᱸᱥᱱᱟᱹᱲᱤ ᱟᱹᱛᱩ ᱨᱮᱱᱟᱜ ᱫᱩᱯᱩᱲᱩᱵ ᱨᱮ ᱱᱮᱣᱛᱟ ᱯᱮᱲᱟ ᱞᱮᱠᱟᱛᱮ ᱠᱚ ᱛᱟᱦᱮᱸ ᱠᱟᱱᱟ ᱟᱥᱮᱠᱟ ᱨᱟᱭᱨᱚᱝᱯᱩᱨ ᱨᱤᱱ ᱯᱨᱮᱥᱤᱰᱮᱱᱴ ᱢᱚᱱᱳᱨᱚᱧᱡᱚᱱ ᱢᱩᱨᱢᱩ ᱥᱟᱶᱛᱮ ᱡᱮᱱᱟᱨᱮᱞ ᱥᱮᱠᱨᱮᱴᱟᱨᱤ ᱡᱤᱛᱮᱱᱫᱨᱚᱱᱟᱛᱷ ᱦᱟᱸᱥᱫᱟ ᱟᱨ ᱥᱟᱶᱛᱮ ᱥᱳᱥᱟᱞ ᱵᱳᱨᱰ ᱪᱮᱭᱟᱨᱢᱮᱱ ᱥᱩᱨᱭᱚ ᱦᱮᱢᱵᱨᱚᱢ ᱥᱟᱶᱛᱮ ᱥᱩᱱᱫᱚᱨ ᱢᱳᱦᱚᱱ ᱜᱚᱢᱠᱮ ᱞᱮᱠᱟᱱ ᱠᱚ ᱟᱭᱢᱟ ᱜᱟᱱ ᱜᱟᱹᱠᱷᱩᱲ ᱜᱚᱢᱠᱮ ᱠᱚᱠᱚ ᱦᱮᱡ ᱥᱮᱴᱮᱨ ᱞᱮᱱᱟ᱾ ᱚᱱᱟ ᱥᱟᱶᱛᱮ ᱠᱟᱹᱥᱤᱫᱮᱥ ᱯᱤᱲ ᱯᱟᱨᱜᱟᱱᱟ ᱠᱚᱢᱤᱴᱤ ᱠᱚᱦᱚᱸ ᱠᱚ ᱦᱮᱡ ᱥᱮᱴᱮᱨ ᱞᱮᱱᱟ᱾ ᱟᱨᱦᱚᱸ ᱜᱮ ᱵᱤᱳ ᱟᱥᱮᱠᱟ ᱠᱷᱩᱲᱤᱠᱚᱫᱩᱨ ᱨᱤᱱ ᱠᱟᱹᱢᱤᱭᱟᱹ ᱠᱩᱢᱩᱴ ᱠᱚᱦᱚᱸ ᱠᱚ ᱦᱮᱡ ᱥᱮᱴᱮᱨ ᱞᱮᱱᱟ ᱢᱮᱱᱛᱮ ᱧᱮᱞ ᱧᱟᱢ ᱟᱠᱟᱱᱟ᱾ ᱡᱟᱡᱽᱯᱩᱨ ᱦᱚᱱᱚᱛ ᱵᱨᱟᱧᱪ ᱠᱟᱹᱢᱤᱭᱟᱹ ᱠᱩᱢᱩᱴ ᱠᱚ ᱥᱟᱞᱟ ᱜᱚᱴᱟ ᱛᱟᱭᱚᱢ ᱡᱟᱡᱽᱯᱩᱨ ᱦᱚᱱᱚᱛ ᱨᱮ ᱯᱤᱲ ᱠᱚᱦᱚᱸ ᱠᱚ ᱥᱟᱞᱟ ᱵᱟᱪᱷᱟᱣ ᱞᱮᱜᱼᱟ, ᱢᱮᱱᱠᱷᱟᱱ ᱯᱤᱲ ᱯᱟᱨᱜᱟᱱᱟ ᱠᱚᱫᱚ ᱟᱹᱣᱨᱤ ᱠᱚ ᱥᱟᱞᱟ ᱵᱟᱪᱷᱟᱣ ᱠᱚᱣᱟ᱾ ᱨᱤᱯᱳᱨᱴ, ᱦᱳ ᱥᱟᱱᱛᱟᱲᱤ ᱱᱤᱭᱩᱡᱽ᱾